ᱠᱩᱲᱤ ᱜᱤᱫᱽᱨᱟᱹ ᱫᱚ ᱡᱟᱹᱛᱤ ᱯᱟᱹᱨᱤᱥ ᱫᱚ ᱵᱟᱝᱠᱚ ᱚᱞᱚᱜᱚᱜᱼᱟ, ᱩᱱᱠᱩ ᱫᱚ ᱠᱩᱢᱟᱨᱤ ᱠᱚ ᱚᱞᱚᱜᱚᱜᱼᱟ᱾ ᱛᱤᱨᱮ ᱩᱱᱠᱩᱣᱟᱜ ᱵᱟᱯᱞᱟ ᱦᱩᱭᱩᱜᱼᱟ, ᱤᱱᱟᱹ ᱵᱟᱫᱽ ᱫᱚ ᱚᱱᱟ ᱠᱩᱢᱟᱨᱤ ᱠᱷᱚᱱ ᱫᱚ ᱫᱮᱣᱤ ᱨᱮ ᱵᱚᱫᱚᱞᱚᱜ ᱛᱟᱠᱚᱣᱟ, ᱩᱱᱠᱩ ᱫᱚ ᱫᱮᱣᱤ ᱨᱮ ᱠᱚ ᱚᱞᱚᱜᱚᱜᱼᱟ᱾ ᱟᱨ ᱱᱚᱝᱠᱟ ᱚᱠᱟ ᱫᱚ ᱟᱵᱚᱣᱟᱜ ᱢᱩᱨᱢᱩ, ᱴᱩᱰᱩ, ᱦᱮᱢᱵᱨᱚᱢ, ᱱᱚᱣᱟ ᱠᱚ ᱚᱠᱟ ᱯᱟᱹᱨᱤᱥ ᱛᱟᱦᱮᱱ ᱠᱟᱱ, ᱱᱚᱣᱟ ᱫᱚ ᱵᱟᱝᱠᱚ ᱚᱞᱚᱜᱚᱜᱼᱟ ᱠᱩᱲᱤ ᱜᱤᱫᱽᱨᱟᱹ ᱠᱚ ᱟᱨ ᱜᱚᱜᱚ ᱦᱚᱲ ᱠᱚᱫᱚ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱟᱣᱟᱱᱟᱜ ᱵᱷᱤᱰᱤᱭᱳ ᱠᱷᱚᱱ᱾ ᱧᱮᱧᱮᱞᱤᱭᱟᱹ ᱠᱚ, ᱵᱤᱦᱟᱨ ᱨᱮᱫᱚ ᱜᱚᱜᱚ ᱦᱚᱲ ᱠᱚᱣᱟᱜ ᱡᱟᱦᱟᱱ ᱡᱟᱹᱛᱤ ᱯᱟᱹᱨᱤᱥ ᱫᱚ ᱵᱟᱝ ᱛᱟᱦᱮᱱ ᱠᱟᱱᱟ᱾ ᱪᱮᱫᱟᱜ ᱮᱱᱛᱮᱫ ᱜᱚᱜᱚ ᱛᱟᱠᱚ, ᱢᱟᱹᱭ ᱜᱤᱫᱽᱨᱟᱹ ᱛᱟᱠᱚ, ᱱᱩᱠᱩ ᱫᱚ ᱡᱟᱹᱛᱤ ᱯᱟᱹᱨᱤᱥ ᱵᱟᱝ ᱠᱚ ᱚᱞᱚᱜᱚᱜ ᱠᱟᱱᱟ᱾ ᱟᱨ ᱥᱟᱶ ᱥᱟᱶᱛᱮ ᱵᱟᱹᱵᱩ ᱛᱟᱠᱚ, ᱵᱟᱵᱟ ᱛᱟᱠᱚ ᱪᱷᱳᱲ ᱠᱟᱛᱮ ᱱᱩᱠᱩ ᱦᱚᱸ ᱡᱟᱹᱛᱤ ᱚᱞᱚᱜᱚᱜ ᱨᱮᱭᱟᱜ ᱩᱱᱟᱹᱜ ᱡᱟᱹᱨᱩᱲ ᱫᱚ ᱵᱟᱹᱱᱩᱜᱼᱟ᱾ ᱱᱚᱣᱟ ᱠᱷᱚᱵᱚᱨ ᱟᱸᱡᱚᱢ ᱠᱟᱛᱮ ᱟᱯᱮ ᱛᱤᱱᱟᱹᱜ ᱵᱟᱝᱯᱮ ᱟᱸᱡᱚᱢ ᱟᱠᱟᱫ ᱥᱮ ᱵᱟᱝᱵᱚᱱ ᱟᱸᱡᱚᱢ ᱵᱟᱲᱟ ᱟᱠᱟᱫ ᱱᱚᱣᱟ ᱠᱷᱚᱵᱚᱨ, ᱛᱚᱵᱮ ᱠᱷᱟᱱ ᱟᱹᱰᱤ ᱦᱟᱦᱟᱲᱟ ᱜᱮ ᱱᱟᱦᱟᱜ ᱵᱚᱱ ᱵᱩᱡᱷᱟᱹᱣᱟ᱾ ᱟᱨ ᱡᱟᱦᱟᱸᱭ ᱠᱚ ᱵᱟᱲᱟᱭ ᱠᱟᱱ ᱞᱟᱦᱟ ᱠᱷᱚᱱᱟᱜ, ᱛᱚᱵᱮ ᱩᱱᱠᱩ ᱫᱚ ᱱᱟᱦᱟᱜ ᱩᱱᱟᱹᱜ ᱦᱟᱦᱟᱲᱟ ᱫᱚ ᱵᱟᱝᱠᱚ ᱟᱹᱭᱠᱟᱹᱣᱟ᱾ ᱢᱮᱱᱠᱷᱟᱱ ᱛᱤᱱᱟᱹᱜ ᱟᱵᱚ ᱵᱟᱵᱚᱱ ᱵᱟᱲᱟᱭ ᱠᱟᱱ ᱛᱟᱦᱮᱸᱜᱼᱟ ᱥᱮ ᱱᱚᱝᱠᱟᱱᱟᱜ ᱠᱷᱚᱵᱚᱨ ᱵᱟᱵᱚᱱ ᱟᱸᱡᱚᱢ ᱞᱮᱜᱟᱣ ᱟᱠᱟᱫ ᱛᱟᱦᱮᱱᱟ, ᱱᱚᱣᱟ ᱟᱹᱰᱤ ᱱᱟᱣᱟ ᱜᱮᱵᱚᱱ ᱟᱸᱡᱚᱢᱮᱫ ᱠᱟᱱᱟ᱾ ᱱᱚᱣᱟ ᱠᱷᱚᱵᱚᱨ ᱟᱸᱡᱚᱢ ᱠᱟᱛᱮᱫ ᱟᱹᱰᱤ ᱦᱟᱦᱟᱲᱟ ᱜᱮ ᱟᱹᱭᱠᱟᱹᱜ ᱠᱟᱱᱟ᱾ ᱡᱮ ᱵᱟᱰᱟᱭᱚᱜ ᱠᱟᱱᱟ, ᱵᱤᱦᱟᱨ ᱨᱮᱫᱚ ᱜᱚᱜᱚ ᱛᱟᱠᱚ, ᱢᱟᱹᱭ ᱜᱤᱫᱽᱨᱟᱹ ᱛᱟᱠᱚ ᱫᱚ ᱡᱟᱹᱛᱤ ᱯᱟᱹᱨᱤᱥ ᱡᱟᱭᱜᱟ ᱨᱮ ᱩᱱᱠᱩ ᱫᱚ ᱠᱩᱢᱟᱨᱤ ᱠᱚ ᱚᱞᱚᱜᱚᱜᱼᱟ᱾ ᱟᱨ ᱜᱚᱜᱚ ᱛᱟᱠᱚ ᱠᱟᱱᱟ ᱠᱚ, ᱩᱱᱠᱩ ᱜᱚᱜᱚ ᱛᱟᱠᱚ ᱫᱚ, ᱩᱱᱠᱩ ᱫᱚ ᱫᱮᱣᱤ ᱠᱚ ᱚᱞᱚᱜᱚᱜᱼᱟ᱾ ᱡᱟᱦᱟᱸᱭ ᱵᱤᱴᱤ ᱜᱤᱫᱽᱨᱟᱹᱣᱟᱜ ᱵᱟᱯᱞᱟ ᱦᱩᱭᱱᱟ, ᱵᱟᱯᱞᱟ ᱯᱚᱨᱮ ᱫᱚ ᱩᱱᱤᱭᱟᱜ ᱯᱟᱹᱨᱤᱥ ᱫᱚ ᱠᱩᱢᱟᱨᱤ ᱠᱷᱚᱡ ᱫᱮᱣᱤ ᱨᱮ ᱵᱚᱫᱚᱞᱚᱜ ᱛᱟᱭᱟ ᱟᱨ ᱩᱱᱤ ᱫᱚ ᱛᱟᱭᱚᱢ ᱛᱮ ᱫᱮᱣᱤᱭ ᱚᱞᱚᱜᱚᱜᱼᱟ᱾ ᱟᱨ ᱵᱟᱹᱵᱩ ᱜᱤᱫᱽᱨᱟᱹ ᱛᱟᱠᱚ ᱫᱚ ᱠᱩᱢᱟᱨ ᱠᱚ ᱚᱞᱟ ᱟᱨ ᱥᱟᱶᱛᱮ ᱟᱠᱚᱣᱟᱜ ᱯᱟᱹᱨᱤᱥ ᱦᱚᱸᱠᱚ ᱚᱞ ᱫᱟᱲᱮᱭᱟᱜᱼᱟ᱾ ᱢᱮᱱᱠᱷᱟᱱ ᱡᱟᱦᱟᱱ ᱩᱱᱟᱹᱜ ᱡᱟᱹᱨᱩᱨᱤ ᱫᱚ ᱵᱟᱝ ᱠᱟᱱᱟ, ᱚᱠᱚᱭ ᱫᱚ ᱠᱩᱢᱟᱨ ᱢᱚᱛᱚ ᱜᱮᱠᱚ ᱚᱞ ᱫᱟ, ᱟᱠᱚᱣᱟᱜ ᱯᱟᱹᱨᱤᱥ ᱫᱚ ᱵᱟᱝ ᱠᱚ ᱚᱞ ᱫᱟ᱾ ᱮᱠᱮᱱ ᱵᱟᱵᱟ ᱡᱚᱱᱟ ᱠᱚᱣᱟᱜ ᱜᱮ ᱡᱟᱹᱛᱤ ᱯᱟᱹᱨᱤᱥ ᱛᱟᱦᱮᱱ ᱠᱟᱱᱟ, ᱩᱱᱠᱩ ᱜᱮ ᱯᱟᱹᱨᱤᱥ ᱫᱚᱠᱚ ᱚᱞ ᱮᱫᱟ᱾ ᱟᱨ ᱱᱚᱣᱟ ᱠᱟᱛᱷᱟ ᱫᱚ ᱤᱧ ᱫᱚ ᱵᱟᱹᱧ ᱢᱮᱱᱫᱟ, ᱱᱚᱣᱟ ᱠᱟᱛᱷᱟ ᱫᱚ ᱚᱠᱚᱭ ᱫᱚ ᱢᱩᱜᱮᱨ ᱡᱮᱞᱟ ᱨᱮᱱ, ᱚᱠᱚᱭ ᱫᱚ ᱟᱹᱰᱤ ᱛᱮᱫ ᱱᱟᱢᱰᱟᱠ, ᱟᱹᱰᱤ ᱫᱤᱞᱜᱟᱹᱨᱤᱭᱟᱹ, ᱚᱠᱚᱭ ᱫᱚ ᱫᱤᱱᱮᱥ ᱢᱩᱨᱢᱩ ᱱᱤᱛᱚᱜ ᱥᱳᱥᱟᱞ ᱢᱤᱰᱤᱭᱟ ᱪᱮᱛᱟᱱ ᱨᱮ ᱟᱹᱰᱤ ᱟᱸᱴᱮ ᱵᱷᱟᱭᱨᱟᱞ ᱟᱠᱟᱱ, ᱩᱱᱤ ᱢᱤᱫᱴᱮᱱ ᱟᱹᱰᱤ ᱢᱟᱨᱟᱝ ᱫᱤᱞᱜᱟᱹᱨᱤᱭᱟᱹ ᱦᱚᱲ, ᱚᱠᱚᱭ ᱫᱚ ᱞᱚᱠᱷᱱᱚᱣ ᱨᱮ ᱪᱟᱞᱟᱣ ᱠᱟᱛᱮᱫ ᱩᱱᱤ CBI office ᱨᱮ ᱥᱮᱱ ᱠᱟᱛᱮᱫ ᱚᱸᱰᱮ ᱢᱤᱫᱴᱮᱱ ᱫᱟᱨᱚᱜᱟᱭ ᱛᱩᱧ ᱜᱷᱟᱭᱮᱞ ᱠᱮᱫᱮᱭᱟ᱾ ᱟᱨ ᱩᱱᱤ ᱫᱤᱱᱮᱥ ᱢᱩᱨᱢᱩ ᱨᱮᱱ ᱚᱠᱚᱭ ᱫᱚ ᱛᱟᱞᱟᱭᱤᱡ ᱠᱚᱲᱟ, ᱩᱱᱤᱜᱮ ᱱᱚᱣᱟ ᱠᱷᱚᱵᱚᱨ ᱫᱚᱭ, ᱩᱱᱤᱜᱮ ᱱᱚᱣᱟ ᱠᱟᱛᱷᱟᱭ ᱞᱟᱹᱭ ᱠᱮᱫᱟ᱾ ᱩᱱᱤ ᱴᱷᱮᱱ ᱜᱮ ᱢᱤᱫᱴᱮᱱ ᱫᱩᱢᱠᱟᱹ ᱡᱤᱞᱟᱹ ᱨᱮᱱᱮ ᱯᱷᱳᱱ ᱞᱮᱫᱼᱟ ᱟᱨ ᱚᱱᱟ ᱠᱚᱞ ᱨᱮᱠᱚᱨᱰ ᱱᱤᱛᱚᱜ ᱟᱹᱰᱤ ᱵᱷᱟᱭᱨᱟᱞ ᱟᱠᱟᱱᱟ᱾ ᱟᱨ ᱚᱱᱟ ᱠᱚᱞ ᱨᱮᱠᱚᱨᱰ ᱨᱮᱜᱮ ᱱᱚᱣᱟ ᱠᱟᱛᱷᱟ ᱟᱸᱡᱚᱢᱚᱜ ᱠᱟᱱᱟ ᱟᱨ ᱚᱱᱟ ᱟᱯᱮᱧ ᱟᱸᱡᱚᱢ ᱦᱚᱪᱚ ᱯᱮᱭᱟ᱾ ᱡᱚᱛᱚ ᱠᱷᱚᱡ ᱢᱟᱲᱟᱝ ᱨᱮ ᱟᱯᱮ ᱚᱱᱟ ᱠᱚᱞ ᱨᱮᱠᱚᱨᱰ ᱟᱸᱡᱚᱢ ᱞᱮ ᱯᱮ᱾ ᱩᱱᱤ ᱫᱤᱱᱮᱥ ᱢᱩᱨᱢᱩ ᱨᱮᱱ ᱚᱠᱚᱭ ᱫᱚ ᱛᱟᱞᱟᱭᱤᱡ ᱠᱚᱲᱟ ᱠᱟᱱᱟᱭ, ᱩᱱᱤ ᱪᱮᱫ ᱠᱚ ᱠᱟᱛᱷᱟᱭ ᱱᱚᱣᱟ ᱵᱟᱠᱷᱨᱟ ᱛᱮᱭ ᱞᱟᱹᱭ ᱟᱠᱟᱫᱟ ᱥᱮ ᱨᱚᱲ ᱟᱠᱟᱫᱟ, ᱚᱱᱟ ᱟᱯᱮ ᱟᱸᱡᱚᱢ ᱞᱮᱯᱮ᱾ ᱟᱨᱦᱚᱸ ᱛᱟᱭᱚᱢ ᱛᱮ ᱟᱨᱦᱚᱸ ᱟᱵᱚ ᱵᱚᱱ ᱨᱩᱣᱟᱹᱲ ᱟᱪᱪᱷᱟ, ᱢᱤᱫᱴᱟᱝ ᱡᱤᱱᱤᱥ, ᱡᱟᱦᱟᱸ ᱫᱚ ᱱᱟᱦᱟᱜ ᱢᱤᱫᱴᱟᱝ ᱞᱤᱥᱴ ᱠᱚ ᱡᱟᱹᱨᱤ ᱟᱠᱟᱫ ᱛᱟᱯᱮ ᱛᱟᱦᱮᱱᱟ, ᱦᱮᱸ, ᱟᱫᱚ ᱚᱱᱟᱨᱮ ᱡᱟᱦᱟᱸᱭ ᱠᱩᱲᱤ ᱜᱤᱫᱽᱨᱟᱹᱢ ᱞᱟᱹᱭᱮᱫ ᱠᱤᱱᱟᱹ, ᱩᱱᱠᱤᱱ ᱫᱚ ᱱᱟᱦᱟᱜ ᱡᱮᱞᱮᱠᱟ ᱯᱟᱹᱨᱤᱥ ᱵᱟᱝ ᱚᱞ ᱠᱟᱱᱟ, ᱟᱫᱚ ᱠᱩᱢᱟᱨᱤ ᱚᱞ ᱠᱟᱱᱟ, ᱚᱱᱛᱮ ᱫᱚ ᱚᱱᱠᱟ ᱚᱞᱚᱜᱼᱟ ᱥᱮ ᱚᱠᱟ ᱞᱮᱠᱟ ᱯᱮ ᱚᱞᱟ ᱱᱟᱦᱟᱜ? ᱦᱮᱸ, ᱱᱚᱱᱛᱮ ᱫᱚ ᱤᱱᱠᱟ ᱜᱮ, ᱱᱚᱱᱛᱮ ᱫᱚ ᱡᱚᱛᱚ ᱜᱮ ᱠᱩᱢᱟᱨᱤ ᱜᱮ, ᱠᱩᱲᱤ ᱢᱚᱛᱞᱚᱵ ᱡᱟᱹᱛ ᱫᱚ᱾ ᱦᱮᱸ᱾ ᱡᱚᱛᱚ ᱜᱮ ᱢᱚᱛᱞᱚᱵ ᱠᱩᱢᱟᱨᱤ ᱜᱮ, ᱟᱨ ᱢᱚᱛᱞᱚᱵ ᱥᱟᱨᱴᱤᱯᱷᱤᱠᱮᱴ ᱨᱮ ᱟᱫᱚ ᱩᱱ ᱨᱮᱫᱚ ᱠᱩᱢᱟᱨᱤ ᱜᱮ ᱛᱟᱦᱮᱸ ᱠᱚ ᱛᱷᱚᱨ᱾ ᱦᱮᱸ᱾ ᱥᱟᱨᱴᱤᱯᱷᱤᱠᱮᱴ ᱨᱮ, ᱛᱚ ᱵᱟᱝᱠᱤ ᱟᱫᱷᱟᱨ ᱠᱟᱨᱰ ᱨᱮᱫᱚ ᱫᱮᱵᱤ ᱜᱮ, ᱡᱟᱦᱟᱸᱭ ᱵᱟᱯᱞᱟ ᱦᱩᱭᱮᱱ ᱫᱚ ᱵᱚᱞᱮ, ᱫᱚ ᱠᱷᱟᱹᱞᱤ ᱤᱱᱟᱹᱜ ᱜᱮ᱾ ᱡᱟᱹᱛ ᱫᱚ ᱵᱟᱝ ᱵᱚᱞᱮ ᱢᱩᱨᱢᱩ ᱥᱮ ᱢᱟᱨᱟᱱᱰᱤ, ᱤᱱᱠᱟ ᱫᱚ ᱵᱟᱝ ᱱᱚᱱᱛᱮ ᱫᱚ ᱦᱩᱭᱩᱜ ᱠᱟᱱᱟ ᱵᱚᱞᱮ ᱟᱞᱮ ᱥᱮᱫ ᱫᱚ᱾ ᱠᱷᱟᱹᱞᱤ ᱤᱱᱠᱟ ᱜᱮ᱾ ᱢᱟᱱᱮ ᱵᱤᱦᱟᱨ ᱨᱮᱫᱚ ᱡᱚᱛᱚ ᱚᱱᱠᱟ ᱥᱮ ᱚᱸᱰᱮ ᱟᱯᱮ ᱟᱥᱮ ᱯᱟᱥᱮ ᱜᱮ ᱚᱱᱠᱟ? ᱵᱟᱝ, ᱡᱚᱛᱚ ᱯᱩᱨᱟᱹ ᱵᱤᱦᱟᱨ ᱨᱮ ᱤᱱᱠᱟ ᱜᱮ᱾ ᱚ, ᱯᱩᱨᱟᱹ ᱵᱤᱦᱟᱨ ᱨᱮ ᱱᱚᱣᱟ ᱫᱚ ᱚᱱᱠᱟ ᱜᱮ? ᱦᱮᱸ, ᱤᱱᱠᱟ ᱜᱮ᱾ ᱟᱪᱪᱷᱟ, ᱟᱪᱪᱷᱟ, ᱟᱪᱪᱷᱟ᱾ ᱢᱟᱱᱮ ᱯᱟᱹᱨᱤᱥ ᱫᱚ ᱵᱟᱢ ᱚᱞ ᱫᱟᱲᱮᱭᱟᱜᱼᱟ? ᱵᱟᱝ, ᱵᱟᱝ᱾ ᱠᱩᱲᱤ ᱡᱟᱹᱛ ᱫᱚ ᱯᱟᱹᱨᱤᱥ ᱫᱚ ᱵᱟᱝ᱾ ᱠᱚᱲᱟ ᱦᱚᱸ ᱠᱳᱭ ᱡᱟᱹᱨᱩᱨᱤ ᱵᱟᱹᱱᱩᱜᱼᱟ᱾ ᱟᱫᱚ ᱡᱟᱦᱟᱸᱭ ᱟᱯᱱᱟᱨ ᱞᱮᱠᱟ ᱵᱚᱞᱮ, ᱡᱮᱥᱮ ᱦᱚᱸ ᱠᱚᱲᱟ ᱦᱚᱸ ᱡᱟᱦᱟᱸᱭ ᱫᱚ ᱠᱩᱢᱟᱨ ᱦᱟᱹᱵᱤᱡ ᱜᱮᱠᱚ ᱤᱭᱟᱹᱭᱮᱫᱟ, ᱦᱟᱸᱰᱮ ᱯᱟᱹᱨᱤᱥ ᱫᱚ ᱢᱚᱛᱞᱚᱵ ᱵᱟᱠᱚ ᱰᱟᱞᱟᱣ ᱮᱫᱟ᱾ ᱟᱪᱪᱷᱟ, ᱟᱪᱪᱷᱟ᱾ ᱟᱨ ᱵᱟᱵᱟᱣᱟᱜ ᱧᱩᱛᱩᱢ ᱨᱮᱫᱚ ᱯᱷᱮᱨ ᱯᱟᱹᱨᱤᱥ ᱫᱚ ᱛᱟᱦᱮᱱ ᱠᱟᱱ ᱜᱮᱭᱟ᱾ ᱦᱮᱸ, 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 ᱛᱟᱦᱮᱱ ᱠᱟᱱᱟ᱾ ᱦᱮᱸ᱾ ᱦᱮᱸ, ᱚᱱᱟᱜᱮ ᱢᱤᱫᱴᱟᱝ ᱞᱤᱥᱴ ᱠᱚ ᱡᱟᱹᱨᱤ ᱞᱮᱫ ᱛᱟᱯᱮᱭᱟ, ᱟᱫᱚ ᱚᱱᱟ ᱨᱮᱜᱮ ᱧᱮᱞ ᱮᱱᱟ, ᱢᱟᱱᱮ ᱟᱢ ᱜᱚᱜᱚ ᱡᱟᱦᱟᱸᱭ ᱠᱟᱱᱟ ᱥᱮ ᱫᱮᱵᱤ, ᱩᱱᱤ ᱦᱚᱸ ᱚᱞ ᱟᱠᱟᱱᱟ, ᱦᱮᱸ᱾ ᱦᱮᱸ, ᱟᱨ ᱱᱚᱛᱮ ᱟᱯᱮᱭᱟᱜ ᱢᱟ ᱮᱱᱛᱮ ᱠᱩᱢᱟᱨ ᱠᱟᱛᱮ ᱱᱚᱱᱛᱮ ᱢᱟ ᱯᱟᱹᱨᱤᱥ ᱢᱟ ᱢᱮᱱᱟᱜ ᱜᱮ, ᱤᱥᱠᱮ ᱵᱟᱫ ᱠᱩᱲᱤ ᱜᱤᱫᱽᱨᱟᱹ, ᱦᱮᱸ, ᱠᱩᱲᱤ ᱜᱤᱫᱽᱨᱟᱹᱣᱟᱜ ᱧᱮᱞᱚᱜ ᱠᱟᱱᱟ ᱚᱸᱰᱮ ᱫᱚ ᱟᱨᱦᱚᱸ ᱠᱩᱢᱟᱨᱤ, ᱟᱫᱚ ᱛᱷᱚᱲᱟ ᱱᱚᱣᱟ ᱜᱮ ᱵᱚᱞᱮ, ᱟᱫᱚ ᱚᱱᱟ ᱤᱭᱟᱹ ᱛᱮᱜᱮ ᱠᱩᱞᱤ ᱦᱩᱭᱱᱟ ᱵᱚᱞᱮ ᱪᱮᱫ ᱞᱮᱠᱟ᱾ ᱦᱮᱸ, ᱦᱮᱸ, ᱦᱮᱸ᱾ ᱱᱚᱱᱛᱮ ᱫᱚ ᱵᱤᱦᱟᱨ ᱨᱮᱫᱚ ᱤᱱᱠᱟ ᱜᱮ, ᱡᱟᱱᱟᱢ ᱥᱟᱱᱟᱢ ᱜᱮ ᱠᱩᱲᱤ ᱜᱮ, ᱡᱟᱵ ᱛᱟᱠ ᱠᱩᱢᱟᱨᱤ ᱢᱮᱱᱟᱭᱟ ᱛᱚ ᱠᱩᱢᱟᱨᱤ ᱜᱮ, ᱟᱨ ᱵᱟᱯᱞᱟᱭᱮᱱ ᱠᱷᱟᱱ ᱫᱚ ᱫᱮᱵᱤ ᱩᱱᱤ ᱫᱚ᱾ ᱚ, ᱢᱟᱱᱮ ᱜᱚᱜᱚ ᱦᱚᱸ ᱟᱵᱚ ᱥᱟᱱᱛᱟᱞ ᱠᱟᱱ ᱜᱮᱭᱟᱭ? ᱦᱮᱸ, ᱥᱟᱱᱛᱟᱞ ᱠᱟᱱ ᱜᱮᱭᱟ ᱟᱵᱚ᱾ ᱟᱪᱪᱷᱟ, ᱟᱪᱪᱷᱟ, ᱟᱪᱪᱷᱟ᱾ ᱜᱚᱜᱚ ᱫᱚ ᱪᱤᱞᱤ ᱡᱟᱹᱛᱤ ᱦᱩᱭ ᱫᱟᱲᱮᱭᱟᱜᱼᱟ? ᱜᱚᱜᱚ ᱫᱚ ᱴᱩᱰᱩ ᱠᱟᱱᱟᱭ᱾ ᱟᱪᱪᱷᱟ, ᱴᱩᱰᱩ ᱠᱟᱱᱟᱭ ᱵᱟᱝ? ᱦᱮᱸ᱾ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱟᱯᱮ ᱯᱮ ᱟᱸᱡᱚᱢ ᱠᱮᱫᱟ ᱫᱤᱱᱮᱥ ᱢᱩᱨᱢᱩ ᱨᱮᱱ ᱛᱟᱞᱟᱭᱤᱡ ᱠᱚᱲᱟ ᱪᱮᱫ ᱮ ᱞᱟᱹᱭ ᱠᱮᱫᱟ ᱢᱮᱱᱛᱮ᱾ ᱩᱱᱤᱭ ᱞᱟᱹᱭ ᱠᱮᱫᱟ ᱵᱟᱝᱢᱟ ᱠᱩᱲᱤ ᱜᱤᱫᱽᱨᱟᱹ ᱫᱚ ᱡᱟᱹᱛᱤ ᱯᱟᱹᱨᱤᱥ ᱫᱚ ᱵᱟᱝᱠᱚ ᱚᱞᱚᱜᱚᱜᱼᱟ, ᱩᱱᱠᱩ ᱫᱚ ᱠᱩᱢᱟᱨᱤ ᱠᱚ ᱚᱞᱚᱜᱚᱜᱼᱟ᱾ ᱛᱤᱨᱮ ᱩᱱᱠᱩᱣᱟᱜ ᱵᱟᱯᱞᱟ ᱦᱩᱭᱩᱜᱼᱟ, ᱤᱱᱟᱹ ᱵᱟᱫ ᱫᱚ ᱚᱱᱟ ᱠᱩᱢᱟᱨᱤ ᱠᱷᱚᱱ ᱫᱚ ᱫᱮᱣᱤ ᱨᱮ ᱵᱚᱫᱚᱞᱚᱜ ᱛᱟᱠᱚᱣᱟ, ᱩᱱᱠᱩ ᱫᱚ ᱫᱮᱣᱤ ᱨᱮ ᱠᱚ ᱚᱞᱚᱜᱚᱜᱼᱟ᱾ ᱟᱨ ᱱᱚᱝᱠᱟ ᱚᱠᱟ ᱫᱚ ᱟᱵᱚᱣᱟᱜ ᱢᱩᱨᱢᱩ, ᱴᱩᱰᱩ, ᱦᱮᱢᱵᱨᱚᱢ, ᱱᱚᱣᱟ ᱠᱚ ᱚᱠᱟ ᱯᱟᱹᱨᱤᱥ ᱛᱟᱦᱮᱱ ᱠᱟᱱ, ᱱᱚᱣᱟ ᱫᱚ ᱵᱟᱝᱠᱚ ᱚᱞᱚᱜᱚᱜᱼᱟ ᱠᱩᱲᱤ ᱜᱤᱫᱽᱨᱟᱹ ᱠᱚ ᱟᱨ ᱜᱚᱜᱚ ᱦᱚᱲ ᱠᱚᱫᱚ᱾ ᱱᱚᱣᱟ ᱠᱟᱛᱷᱟ ᱟᱯᱮ ᱯᱮ ᱟᱸᱡᱚᱢ ᱠᱮᱫᱟ᱾ ᱟᱨ ᱫᱚ ᱟᱹᱰᱤ ᱦᱟᱦᱟᱲᱟ ᱜᱮ ᱵᱩᱡᱷᱟᱹᱣᱱᱟ ᱱᱚᱣᱟ ᱠᱟᱛᱷᱟ ᱟᱸᱡᱚᱢ ᱠᱟᱛᱮ, ᱡᱮ ᱟᱵᱚ ᱥᱟᱱᱛᱟᱞ ᱦᱚᱯᱚᱱ ᱜᱚᱴᱟ ᱜᱮ ᱢᱮᱱᱟᱜ ᱵᱚᱱᱟ᱾ ᱟᱨ ᱱᱚᱣᱟ ᱠᱟᱛᱷᱟ ᱫᱚ ᱱᱚᱜᱼᱚᱭ ᱯᱟᱹᱦᱤᱞ ᱫᱚᱢ ᱟᱸᱡᱚᱢᱚᱜ ᱠᱟᱱᱟ᱾ ᱟᱨ ᱡᱟᱦᱟᱸᱭ ᱠᱚ ᱟᱯᱮ ᱯᱮ ᱟᱸᱡᱚᱢ ᱵᱟᱲᱟ ᱟᱠᱟᱫ, ᱟᱨ ᱡᱟᱦᱟᱸᱭ ᱠᱚ ᱟᱯᱮ ᱯᱮ ᱱᱚᱣᱟ ᱠᱟᱛᱷᱟ ᱞᱟᱦᱟ ᱠᱷᱚᱱ ᱯᱮ ᱵᱟᱰᱟᱭᱟ, ᱩᱱᱠᱩ ᱫᱚ ᱩᱱᱟᱹᱜ ᱦᱟᱦᱟᱲᱟ ᱵᱟᱯᱮ ᱟᱹᱭᱠᱟᱹᱣᱟ᱾ ᱢᱮᱱᱠᱷᱟᱱ ᱚᱠᱚᱭ ᱠᱚ ᱵᱟᱯᱮ ᱟᱸᱡᱚᱢ ᱵᱟᱲᱟ ᱟᱠᱟᱫᱟ ᱥᱮ ᱵᱟᱵᱚᱱ ᱟᱸᱡᱚᱢ ᱵᱟᱲᱟ ᱟᱠᱟᱫᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱛᱚᱵᱮ ᱠᱷᱟᱱ ᱱᱚᱣᱟ ᱠᱟᱛᱷᱟ ᱟᱯᱮ ᱚᱠᱚᱭ ᱠᱚ ᱱᱟᱦᱟᱜ ᱵᱤᱦᱟᱨ ᱠᱷᱚᱱ ᱯᱮ ᱧᱮᱧᱮᱞ ᱠᱟᱱᱟ, ᱛᱚᱵᱮ ᱟᱯᱮ ᱯᱮ ᱞᱟᱹᱭ ᱛᱟᱵᱚᱱᱟ ᱡᱮ ᱱᱩᱭ ᱠᱚᱲᱟ ᱜᱤᱫᱽᱨᱟᱹ ᱚᱠᱟᱭ ᱞᱟᱹᱭ ᱠᱮᱫ, ᱵᱚᱞᱮ ᱵᱤᱦᱟᱨ ᱨᱮᱫᱚ ᱡᱚᱛᱚ ᱜᱮ ᱚᱱᱠᱟ ᱜᱮᱠᱚ ᱚᱞᱚᱜᱚᱜ ᱠᱟᱱᱟ᱾ ᱟᱫᱚ ᱡᱟᱦᱟᱸ ᱠᱚᱱᱟ ᱠᱷᱚᱱ ᱜᱮ ᱟᱯᱮ ᱵᱤᱦᱟᱨ ᱠᱷᱚᱱ ᱡᱩᱫᱤ ᱚᱠᱚᱭ ᱠᱚᱯᱮ ᱧᱮᱧᱮᱞ ᱠᱟᱱ ᱠᱷᱟᱡ, ᱟᱯᱮ ᱠᱚᱢᱮᱱᱴ ᱠᱟᱛᱮ ᱯᱮ ᱞᱟᱹᱭᱟ ᱡᱮ ᱱᱚᱝᱠᱟ ᱠᱟᱱ ᱜᱮᱭᱟ ᱵᱤᱦᱟᱨ ᱨᱮᱫᱚ ᱜᱚᱴᱟ ᱜᱮ, ᱥᱮ ᱮᱠᱮᱱ ᱚᱱᱟ ᱴᱚᱴᱷᱟ ᱨᱮᱭᱟᱜ ᱠᱟᱛᱷᱟ ᱠᱟᱱᱟ, ᱮᱠᱮᱱ ᱚᱱᱟ ᱴᱚᱴᱷᱟ ᱨᱮᱜᱮ ᱚᱱᱠᱟ ᱫᱚᱠᱚ ᱚᱞᱚᱜᱚᱜᱼᱟ ᱥᱮ ᱚᱱᱠᱟ ᱫᱚ ᱦᱩᱭᱩᱜ ᱠᱟᱱᱟ᱾ ᱡᱮᱞᱮᱠᱟ ᱩᱱᱤ ᱠᱚᱲᱟ ᱜᱤᱫᱽᱨᱟᱹᱭ ᱞᱟᱹᱭ ᱠᱮᱫ ᱞᱮᱠᱟ ᱛᱮᱢᱟ, ᱩᱱᱤ ᱫᱚᱭ ᱢᱮᱱᱫᱟ ᱜᱚᱴᱟ ᱵᱤᱦᱟᱨ ᱜᱮ ᱱᱚᱝᱠᱟ ᱠᱟᱱ ᱜᱮᱭᱟ, ᱱᱚᱛᱮᱱᱟᱜ ᱱᱤᱭᱚᱢ, ᱚᱠᱟ ᱫᱚ ᱵᱤᱦᱟᱨ ᱨᱮᱭᱟᱜ ᱱᱤᱭᱚᱢ ᱫᱚ ᱱᱚᱝᱠᱟ ᱠᱟᱱ ᱜᱮᱭᱟ᱾ ᱟᱨ ᱚᱱᱟ ᱠᱟᱛᱷᱟ ᱜᱮ ᱟᱯᱮ ᱵᱤᱦᱟᱨ ᱨᱮᱱ ᱚᱠᱚᱭ ᱠᱚ ᱠᱟᱱᱟ ᱯᱮ, ᱵᱤᱦᱟᱨ ᱠᱷᱚᱱ ᱚᱠᱚᱭ ᱠᱚᱯᱮ ᱧᱮᱧᱮᱞ ᱠᱟᱱᱟ, ᱱᱚᱣᱟ ᱠᱟᱛᱷᱟ ᱟᱯᱮ ᱯᱮ ᱞᱟᱹᱭᱟ, ᱜᱚᱴᱟ ᱜᱮ ᱱᱚᱝᱠᱟ ᱠᱟᱱᱟ ᱥᱮ ᱮᱠᱮᱱ ᱤᱱᱟᱹ ᱴᱚᱴᱷᱟ ᱨᱮᱭᱟᱜ ᱠᱟᱱᱟ᱾ ᱟᱨ ᱥᱟᱶ ᱥᱟᱶᱛᱮ ᱥᱟᱱᱟᱢ ᱫᱤᱥᱚᱢ ᱯᱮᱲᱟ ᱠᱚ, ᱡᱷᱟᱲᱠᱷᱚᱸᱰ ᱠᱷᱚᱱ ᱪᱷᱳᱲ ᱠᱟᱛᱮ ᱵᱤᱦᱟᱨ, ᱵᱟᱝᱜᱟᱞ, ᱟᱥᱟᱢ, ᱳᱰᱤᱥᱟ ᱨᱮ ᱢᱮᱱᱟᱜ ᱠᱚᱣᱟ, ᱢᱮᱱᱠᱷᱟᱱ ᱚᱸᱰᱮ ᱫᱚ ᱱᱚᱝᱠᱟᱱᱟᱜ ᱠᱟᱛᱷᱟ ᱵᱟᱝ ᱟᱸᱡᱚᱢ ᱞᱮᱜᱟᱣ ᱠᱟᱱᱟ᱾ ᱟᱨ ᱦᱩᱭ ᱫᱟᱲᱮᱭᱟᱜᱼᱟ ᱯᱟᱥᱮᱡ ᱚᱠᱟ ᱚᱠᱟ ᱡᱟᱭᱜᱟ ᱨᱮ ᱚᱱᱠᱟ ᱦᱩᱭᱩᱜ ᱠᱟᱱᱟ, ᱢᱮᱱᱠᱷᱟᱱ ᱩᱱᱟᱹᱜ ᱩᱛᱟᱹᱨ ᱫᱚ ᱵᱟᱝ ᱵᱟᱰᱟᱭ ᱠᱟᱱᱟ᱾ ᱮᱸᱰᱮᱠᱷᱟᱱ ᱟᱯᱮ ᱱᱚᱣᱟ ᱠᱟᱛᱷᱟ, ᱱᱚᱣᱟ ᱟᱸᱡᱚᱢ ᱠᱟᱛᱮ ᱟᱯᱮᱭᱟᱜ ᱜᱩᱱᱟᱹᱱ ᱥᱮ ᱟᱯᱮᱭᱟᱜ ᱫᱤᱥ ᱦᱩᱫᱤᱥ ᱪᱮᱫ ᱮ ᱢᱮᱱᱫᱟ? ᱱᱚᱝᱠᱟ ᱜᱮ ᱟᱵᱚᱨᱮᱱ ᱜᱚᱜᱚ ᱦᱚᱲ ᱱᱚᱝᱠᱟ ᱡᱟᱹᱛᱤ ᱯᱟᱹᱨᱤᱥ ᱵᱟᱝᱠᱚ ᱚᱞᱚᱜᱚᱜᱼᱟ, ᱱᱚᱣᱟᱛᱮ ᱵᱮᱥᱚᱜ ᱠᱟᱱᱟ ᱥᱮ ᱚᱞᱚᱜᱚᱜ ᱡᱟᱹᱨᱩᱲ ᱜᱮᱭᱟ? ᱱᱚᱣᱟ ᱠᱟᱛᱷᱟ ᱟᱯᱮ ᱠᱚ ᱛᱟᱞᱟᱨᱮᱧ ᱥᱚᱫᱚᱨ ᱠᱮᱫᱟ᱾ ᱟᱯᱮ ᱥᱟᱱᱟᱢ ᱫᱤᱥᱚᱢ ᱦᱚᱲ ᱟᱯᱮᱭᱟᱜ ᱨᱟᱭ ᱮᱢ ᱛᱟᱵᱚᱱ ᱯᱮ, ᱱᱚᱣᱟ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱱᱚᱣᱟ ᱥᱟᱹᱨᱤᱜᱮ ᱱᱚᱝᱠᱟ ᱵᱟᱝ ᱚᱞ ᱞᱮᱱ ᱠᱷᱟᱡ ᱜᱮ ᱵᱷᱟᱜᱮᱜᱼᱟ ᱥᱮ ᱱᱚᱣᱟ ᱚᱞᱚᱜ ᱡᱟᱹᱨᱩᱲ ᱜᱮᱭᱟ? ᱟᱨ ᱵᱟᱝ ᱚᱞ ᱞᱮᱱ ᱠᱷᱟᱡ ᱟᱵᱚᱣᱟᱜ ᱥᱚᱢᱟᱡᱽ ᱨᱮ ᱡᱟᱦᱟᱱ ᱪᱮᱫ ᱠᱚ ᱫᱤᱠᱠᱟᱹᱛ ᱦᱩᱭ ᱫᱟᱲᱮᱭᱟᱜᱼᱟ ᱥᱮ ᱵᱟᱝ ᱦᱩᱭᱩᱜᱼᱟ, ᱱᱚᱣᱟ ᱠᱚ ᱥᱮ ᱵᱮᱥᱚᱜ ᱠᱟᱱᱟ ᱥᱮ ᱵᱟᱹᱲᱤᱡᱚᱜ ᱠᱟᱱᱟ, ᱱᱚᱣᱟ ᱟᱯᱮ ᱡᱚᱛᱚ ᱫᱤᱥᱚᱢ ᱦᱚᱲ ᱟᱯᱮ ᱠᱚᱢᱮᱱᱴ ᱠᱟᱛᱮ ᱯᱮ ᱵᱟᱰᱟᱭ ᱦᱚᱪᱚᱧ ᱛᱟᱵᱮᱱᱟ᱾ ᱛᱚᱵᱮ ᱠᱷᱟᱱ ᱠᱟᱛᱷᱟ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱫᱚ᱾ ᱱᱤᱭᱟᱹ ᱠᱟᱛᱷᱟ ᱜᱮ ᱤᱧ ᱟᱹᱰᱤ ᱦᱟᱦᱟᱲᱟᱧ ᱵᱩᱡᱷᱟᱹᱣ ᱠᱮᱫᱟ ᱟᱨ ᱱᱚᱣᱟ ᱦᱟᱦᱟᱲᱟ ᱠᱟᱛᱷᱟ ᱟᱯᱮ ᱴᱷᱮᱱ ᱤᱧ ᱞᱟᱹᱭ ᱥᱚᱫᱚᱨ ᱠᱮᱫᱟ᱾ ᱱᱤᱭᱟᱹ ᱠᱟᱛᱷᱟ ᱜᱮ ᱛᱟᱦᱮᱸ ᱠᱟᱱᱟ᱾ ᱛᱚᱵᱮ ᱵᱷᱤᱰᱤᱭᱳ ᱫᱚ ᱱᱮᱰᱮ ᱦᱟᱹᱵᱤᱡ ᱜᱮᱭᱟ᱾ ᱟᱨ ᱱᱮᱰᱮ ᱜᱮ ᱵᱷᱤᱰᱤᱭᱳ ᱫᱚᱧ ᱢᱩᱪᱟᱹᱫ ᱠᱟᱜ ᱠᱟᱱᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ? ᱡᱩᱫᱤ ᱟᱯᱮ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱢᱟ ᱛᱮᱦᱮᱧ ᱫᱚ ᱱᱤᱱᱟᱹᱜ ᱦᱟᱹᱨᱤᱡ ᱜᱮ, ᱡᱚᱛᱚ ᱠᱚ ᱡᱚᱦᱟᱨ᱾